ᱵᱟᱹᱵᱩ, ᱦᱮ ᱵᱟᱹᱵᱩ, ᱵᱮᱨᱮᱫ ᱢᱮ, ᱟᱭᱳ ᱚᱠᱟ ᱥᱮᱱᱮ ᱪᱟᱞᱟᱜ ᱠᱟᱱᱟ? ᱮ, ᱚᱠᱟ ᱥᱮᱱᱮᱢ ᱥᱮᱱᱚᱜ ᱠᱟᱱᱛᱮ? ᱮ ᱦᱮ, ᱠᱚᱭᱚᱜ ᱟᱠᱟᱫ ᱜᱮᱭᱟ ᱯᱮ ᱵᱟᱝ? ᱤᱧᱤᱧ ᱞᱟᱹᱭᱟ ᱟᱯᱮ ᱯᱮ ᱡᱟᱹᱯᱤᱫ ᱪᱟᱵᱟ ᱟᱠᱟᱜᱼᱟ᱾ ᱮ ᱦᱮ, ᱪᱮᱫ ᱮᱢ ᱨᱟᱜᱮᱜᱼᱟ? ᱠᱚᱭᱚᱜ ᱠᱟᱜ ᱢᱮᱭᱟ ᱯᱮ ᱵᱟᱝ ᱢᱟᱹᱭ? ᱵᱟᱹᱵᱩ, ᱵᱟᱢ ᱡᱟᱹᱯᱤᱫ ᱟᱠᱟᱜᱼᱟ? ᱤᱧᱤᱧ ᱞᱟᱹᱭᱟ ᱯᱮ ᱡᱟᱹᱯᱤᱫ ᱪᱟᱵᱟ ᱟᱠᱟᱜᱼᱟ, ᱚᱱᱟᱛᱤᱧ ᱪᱟᱞᱟᱜ ᱠᱟᱱ ᱛᱟᱦᱮᱸᱜᱼᱟ᱾ ᱤᱧ ᱫᱚᱧ ᱪᱟᱞᱟᱜ ᱠᱟᱱᱟ ᱦᱳᱭ ᱵᱤᱴᱤ, ᱤᱧ ᱫᱚ ᱟᱹᱰᱤ ᱡᱷᱟᱹᱞ ᱠᱟᱹᱢᱤᱧ ᱪᱟᱞᱟᱜ ᱞᱟᱜᱟᱜ᱾ ᱦᱮᱸ᱾ ᱟᱹᱞᱤᱧ ᱦᱚᱸ ᱤᱫᱤ ᱛᱚᱨᱟ ᱞᱤᱧ ᱢᱮ᱾ ᱟᱹᱵᱤᱱ ᱦᱚᱸ? ᱵᱟᱝᱟ ᱵᱟᱹᱵᱩ, ᱟᱯᱮ ᱫᱚ ᱵᱟᱹᱧ ᱤᱫᱤ ᱯᱮᱭᱟ, ᱤᱧ ᱫᱚ ᱟᱹᱰᱤ ᱥᱟᱺᱜᱤᱧ ᱤᱧ ᱪᱟᱞᱟᱜ ᱞᱟᱜᱟᱜ ᱫᱚ, ᱚᱸᱰᱮ ᱵᱟᱠᱷᱟᱱ ᱪᱮᱫ ᱞᱮᱠᱟᱧ ᱠᱟᱹᱢᱤᱭᱟ ᱞᱟᱹᱭ ᱯᱮ ᱥᱮ? ᱟᱯᱮ ᱜᱤᱧ ᱧᱮᱞ ᱟᱯᱮᱭᱟ ᱥᱮ ᱤᱧ ᱠᱟᱹᱢᱤ ᱜᱤᱧ ᱠᱟᱹᱢᱤᱭᱟ? ᱚᱱᱟᱛᱮ ᱟᱯᱮ ᱫᱚ ᱟᱞᱚᱯᱮ ᱪᱟᱞᱟᱜᱼᱟ᱾ ᱮ ᱢᱟᱹᱭ, ᱟᱢ ᱫᱟᱠᱟ ᱠᱚ ᱪᱚᱸᱫᱟ ᱟᱯᱮ ᱢᱮ, ᱟᱨ ᱵᱤᱴᱤ ᱦᱟᱸᱜ ᱡᱚᱢ ᱵᱤ ᱠᱟᱭ ᱵᱤᱱ ᱦᱳᱭ, ᱟᱨ ᱚᱱᱛᱮ ᱨᱮ ᱠᱷᱮᱲᱚ ᱵᱟᱲᱟᱭ ᱯᱮ, ᱟᱨ ᱪᱟᱣᱞᱮ ᱠᱚᱢᱟ ᱢᱮᱱᱟᱜ ᱜᱮᱭᱟ, ᱟᱨᱦᱚᱸᱧ ᱠᱤᱨᱤᱧ ᱦᱚᱴᱚ ᱟᱠᱟᱫᱼᱟ ᱦᱚᱞᱟ ᱜᱮ ᱦᱳᱭ, ᱚᱱᱟ ᱠᱚ ᱪᱚᱸᱫᱟᱭ ᱛᱮ ᱡᱚᱢ ᱵᱟᱲᱟᱭ ᱯᱮ ᱟᱨ ᱛᱟᱦᱮᱸ ᱠᱚᱜ ᱯᱮ, ᱟᱨ ᱠᱟᱹᱢᱤᱧ ᱪᱟᱞᱟᱣ ᱞᱮᱱᱠᱷᱟᱱ ᱚᱱᱛᱮ ᱠᱷᱚᱱ ᱯᱩᱭᱥᱟᱹ ᱠᱚᱧ ᱵᱷᱮᱡᱟ ᱟᱯᱮᱭᱟ, ᱟᱨ ᱫᱚᱛᱚ ᱠᱚ ᱦᱮᱡ ᱠᱤᱨᱤᱧ ᱡᱚᱝᱟᱜ ᱯᱮ ᱦᱳᱭ ᱥᱮ᱾ ᱟᱨ ᱵᱤᱴᱤ ᱠᱚ ᱵᱮᱥ ᱞᱮᱠᱟ ᱧᱮᱞᱟᱭ ᱵᱤᱱ, ᱦᱟᱱᱛᱮ ᱜᱟᱹᱰᱭᱟᱹ ᱠᱚ ᱥᱮᱱ ᱟᱞᱚᱵᱤᱱ ᱪᱟᱞᱟᱣ ᱦᱚᱪᱚᱭᱟ ᱦᱳᱭ᱾ ᱢᱟᱢᱟ, ᱱᱚᱰᱮ ᱫᱤᱫᱤ ᱴᱷᱮᱱ ᱛᱟᱦᱮᱱ ᱢᱮ᱾ ᱛᱟᱦᱮᱸ ᱠᱚᱜ ᱯᱮ, ᱵᱟᱠᱷᱟᱱ ᱤᱧ ᱱᱚᱰᱮᱧ ᱛᱟᱦᱮᱱᱟ ᱡᱩᱫᱤ ᱟᱹᱛᱩ ᱨᱮᱢᱟ ᱱᱚᱜᱼᱚ ᱱᱚᱝᱠᱟ ᱯᱮ ᱵᱟᱲᱟᱭᱮᱜᱼᱟ, ᱯᱩᱭᱥᱟᱹ ᱯᱚᱛᱚᱨ ᱠᱚ ᱵᱟᱭ ᱧᱟᱢᱚᱜ ᱠᱟᱱᱟ, ᱠᱟᱹᱢᱤ ᱦᱚᱸ ᱪᱟᱵᱟᱭᱮᱱᱟ᱾ ᱚᱱᱟᱛᱤᱧ ᱞᱟᱹᱭᱮᱜᱼᱟ, ᱵᱟᱦᱨᱮ ᱫᱤᱥᱚᱢ ᱥᱮᱱᱤᱧ ᱪᱟᱞᱟᱣ ᱞᱮᱱᱠᱷᱟᱱ ᱰᱷᱮᱨ ᱧᱚᱜ ᱯᱩᱭᱥᱟᱹ ᱠᱚᱧ ᱵᱷᱮᱡᱟ ᱟᱯᱮᱭᱟ᱾ ᱦᱚᱸ, ᱢᱟ ᱛᱚᱵᱮᱧ ᱪᱟᱞᱟᱜ ᱠᱟᱱᱟ, ᱦᱳᱭ᱾ ᱛᱟᱦᱮᱸ ᱠᱚᱜ ᱯᱮ, ᱦᱳᱭ ᱵᱟᱹᱵᱩ᱾ ᱵᱤᱴᱤ ᱧᱮᱞᱟᱭ ᱵᱤᱱ ᱵᱮᱥ ᱞᱮᱠᱟ᱾ ᱮ ᱫᱤᱫᱤ, ᱛᱚᱞ ᱦᱩᱭ ᱠᱮᱭᱟ? ᱫᱟᱠᱟ ᱨᱮᱸᱜᱮᱡᱮᱫ ᱞᱤᱧᱟ, ᱟᱹᱜᱩᱣᱟᱞᱤᱧ ᱢᱮ᱾ ᱦᱟᱯᱮ ᱜᱤᱧ ᱛᱚᱞ ᱯᱩᱨᱟᱹᱣ ᱫᱟ, ᱛᱚᱞ ᱯᱩᱨᱟᱹᱣ ᱠᱟᱛᱮ ᱫᱟᱠᱟ ᱡᱚᱢ ᱵᱚᱱ ᱪᱟᱞᱟᱜᱼᱟ᱾ ᱮ ᱵᱟᱹᱵᱩ, ᱪᱮᱫ ᱯᱮ ᱪᱤᱠᱟᱹᱭᱮᱫᱼᱟ ᱱᱚᱰᱮ? ᱵᱤᱸᱰᱟᱹ ᱞᱮ ᱛᱚᱞᱮᱜᱼᱟ ᱞᱮ᱾ ᱮ ᱵᱤᱴᱤ, ᱟᱢ ᱵᱟᱵᱟ ᱫᱚ? ᱤᱧ ᱵᱟᱵᱟ ᱫᱚ ᱟᱹᱰᱤ ᱫᱤᱱ ᱨᱮ ᱜᱚᱡ ᱟᱠᱟᱱᱟ᱾ ᱭᱟ ᱵᱟᱹᱵᱩ, ᱟᱢ ᱭᱟ ᱫᱚ? ᱤᱧ ᱫᱚ ᱟᱹᱰᱤ ᱫᱤᱱ ᱨᱮ ᱠᱟᱹᱢᱤ ᱥᱮᱱ ᱠᱟᱱᱟ᱾ ᱟᱪᱪᱷᱟ ᱵᱤᱴᱤ, ᱫᱟᱠᱟ ᱠᱚᱫᱚ ᱯᱮ ᱡᱚᱢ ᱟᱠᱟᱫ ᱥᱮ ᱵᱟᱝ? ᱵᱟᱞᱮ ᱡᱚᱢ ᱠᱟᱜᱼᱟ ᱞᱮ᱾ ᱫᱟᱠᱟ ᱵᱟᱯᱮ ᱡᱚᱢ ᱟᱠᱟᱫᱼᱟ? ᱟᱫᱚ ᱪᱮᱫ ᱡᱚᱢ ᱛᱮ ᱢᱮᱱᱟᱜ ᱯᱮᱭᱟ? ᱫᱟᱜ ᱧᱩ ᱛᱮ᱾ ᱫᱟᱜ ᱧᱩ ᱛᱮ? ᱪᱮᱫ ᱫᱟᱜ ᱯᱮ ᱧᱩ ᱠᱮᱭᱟ? ᱵᱟᱥᱠᱮ ᱫᱟᱜ᱾ ᱵᱟᱥᱠᱮ ᱫᱟᱜ ᱧᱩ ᱛᱮ ᱢᱮᱱᱟᱜ ᱯᱮᱭᱟ? ᱟᱪᱪᱷᱟ, ᱱᱩᱠᱩᱣᱟᱜ ᱠᱟᱛᱷᱟ ᱜᱮ ᱛᱚᱵᱮ ᱢᱟᱹᱡᱷᱤ ᱦᱟᱲᱟᱢ ᱫᱚᱭ ᱞᱟᱹᱭᱮᱫ ᱛᱟᱦᱮᱸᱫ᱾ ᱱᱩᱠᱩ ᱴᱩᱣᱟᱹᱨ ᱜᱤᱫᱽᱨᱟᱹ ᱫᱚ ᱵᱷᱤᱰᱤᱭᱳ ᱟᱛᱮᱫ ᱥᱳᱥᱟᱞ ᱢᱤᱰᱤᱭᱟ ᱨᱤᱧ ᱟᱲᱟᱜ ᱛᱟᱠᱚᱣᱟ, ᱤᱱᱟᱹᱠᱷᱟᱱ ᱡᱟᱦᱟᱸ ᱜᱮ ᱦᱮᱞᱯ ᱠᱚ ᱧᱟᱢᱟ᱾ ᱮ ᱵᱟᱹᱵᱩ, ᱮ ᱵᱤᱴᱤ, ᱫᱮᱞᱟ ᱤᱧ ᱥᱟᱞᱟᱜ ᱛᱮ, ᱫᱮᱞᱟ, ᱫᱮᱞᱟ᱾ ᱦᱤᱡᱩᱜ ᱯᱮ, ᱱᱚᱛᱮ ᱦᱤᱡᱩᱜ᱾ ᱱᱚᱣᱟ ᱢᱮᱫ ᱫᱟᱜ ᱧᱮᱞ ᱠᱟᱛᱮ ᱫᱩᱠ ᱵᱟᱝ ᱮ ᱵᱩᱡᱷᱟᱹᱣᱟ ᱳᱰᱤᱥᱟ ᱨᱤᱱ ᱥᱟᱱᱛᱟᱲ ᱢᱩᱠᱷᱭᱚᱢᱚᱱᱛᱨᱤ ᱢᱳᱦᱚᱱ ᱪᱚᱨᱚᱬ ᱢᱟᱹᱡᱷᱤ, ᱫᱩᱠ ᱵᱟᱝ ᱮ ᱵᱩᱡᱷᱟᱹᱣᱟ ᱵᱷᱟᱨᱚᱛ ᱨᱤᱱ ᱥᱟᱱᱛᱟᱲ ᱨᱟᱥᱴᱨᱚᱯᱚᱛᱤ ᱫᱨᱚᱯᱚᱫᱤ ᱢᱩᱨᱢᱩ, ᱪᱮ ᱫᱩᱠ ᱵᱟᱝ ᱠᱚ ᱵᱩᱡᱷᱟᱹᱣᱟ ᱢᱚᱭᱩᱨᱵᱷᱚᱸᱡᱽ ᱨᱮᱠᱚ ᱯᱚᱥᱠᱚᱫ ᱟᱠᱟᱱ ᱥᱟᱱᱛᱟᱲ ᱱᱮᱛᱟ ᱠᱚ᱾ ᱮ ᱜᱚ, ᱮ ᱜᱚ, ᱦᱮᱡ ᱞᱮᱱ ᱢᱮᱥᱮ, ᱦᱮᱡ ᱞᱮᱱ ᱢᱮ᱾ ᱮ ᱜᱚ, ᱦᱮᱡ ᱞᱮᱱ ᱢᱮ᱾ ᱪᱮᱫ ᱪᱤᱠᱟᱹᱭᱮᱱᱟ? ᱦᱮᱸ? ᱪᱮᱫ ᱚᱱᱠᱟ ᱫᱚᱢ ᱠᱟᱴᱨᱟᱫᱚᱜ ᱠᱟᱱᱟ? ᱢᱤᱫᱴᱟᱝ ᱠᱟᱛᱷᱟᱧ ᱠᱩᱞᱤ ᱢᱮᱭᱟ, ᱥᱟᱹᱨᱤ ᱥᱟᱹᱨᱤᱢ ᱞᱟᱹᱭᱟ᱾ ᱪᱮᱫ ᱠᱟᱛᱷᱟ ᱵᱟ? ᱛᱮᱦᱮᱧ ᱫᱷᱟᱹᱨᱤᱡ ᱪᱮᱫ ᱠᱟᱛᱷᱟ ᱵᱟᱹᱧ ᱞᱟᱹᱭ ᱠᱟᱜ ᱢᱮ, ᱞᱟᱹᱭ ᱢᱮᱥᱮ? ᱥᱟᱹᱨᱤ ᱥᱟᱹᱨᱤ ᱡᱷᱚᱛᱚ ᱜᱮᱢ ᱞᱟᱹᱭ ᱠᱟᱣᱫᱤᱧᱟ, ᱢᱮᱱᱠᱷᱟᱱ ᱢᱤᱫᱴᱟᱝ ᱫᱚᱢ ᱮᱲᱮ ᱠᱟᱫᱤᱧᱟ᱾ ᱮᱲᱮ ᱠᱟᱜ ᱢᱤᱭᱟᱹᱧ? ᱦᱮᱸ᱾ ᱪᱮᱫ ᱠᱟᱛᱷᱟᱧ ᱮᱲᱮ ᱠᱟᱜ ᱢᱮᱭᱟ? ᱟᱢ ᱫᱚ ᱰᱟᱺᱜᱩᱣᱟᱹ ᱠᱩᱲᱤ ᱠᱟᱱᱟᱢ ᱥᱮ? ᱟᱢ ᱫᱚ ᱢᱟᱲᱟᱝ ᱨᱮᱢ ᱡᱟᱶᱟᱭ ᱞᱮᱱᱟ᱾ ᱮ ᱜᱚ, ᱞᱟᱹᱭ ᱠᱟᱜ ᱢᱮ ᱫᱚ ᱰᱟᱺᱜᱩᱣᱟᱹ ᱜᱮᱭᱟ᱾ ᱰᱟᱺᱜᱩᱣᱟᱹ ᱜᱮᱭᱟᱢ? ᱦᱳᱭ᱾ ᱱᱚᱜᱼᱚᱭ ᱧᱮᱞ ᱢᱮ, ᱱᱚᱜᱼᱚᱭ ᱯᱷᱳᱴᱳ ᱧᱮᱞ ᱢᱮ, ᱚᱠᱚᱭᱟᱜ ᱯᱷᱳᱴᱳ ᱠᱟᱱᱟ ᱱᱚᱣᱟ? ᱱᱚᱣᱟ ᱫᱚ ᱚᱠᱚᱭᱟᱜ ᱯᱷᱳᱴᱳ ᱠᱟᱱᱟ? ᱜᱚᱴᱟ ᱱᱤᱭᱩᱡᱽ ᱨᱮ ᱵᱷᱟᱭᱨᱟᱞᱚᱜ ᱠᱟᱱᱟ, ᱵᱷᱤᱰᱤᱭᱳ ᱠᱷᱚᱱ ᱵᱷᱤᱰᱤᱭᱳ, ᱜᱚᱴᱟ ᱫᱤᱥᱚᱢ ᱦᱚᱲ ᱡᱟᱠᱟᱛ ᱠᱚ ᱴᱷᱤᱠᱟᱹ ᱪᱟᱵᱟ ᱠᱮᱫᱟ᱾ ᱦᱮᱸ? ᱵᱮᱥ ᱴᱷᱤᱠ ᱠᱚ ᱴᱷᱤᱠᱟᱹ ᱪᱟᱵᱟ ᱠᱮᱜᱼᱟ, ᱟᱢ ᱠᱟᱱᱟᱢ ᱩᱱᱤ ᱵᱟᱨᱚ ᱵᱷᱟᱛᱟᱹᱨᱤᱭᱟᱹ, ᱡᱟᱦᱟᱸᱭ ᱫᱚ ᱯᱮᱭᱟ ᱯᱮᱭᱟ ᱜᱤᱫᱽᱨᱟᱹ ᱚᱲᱟᱜ ᱨᱮ ᱵᱟᱹᱜᱤ ᱦᱚᱴᱚ ᱠᱟᱜ ᱠᱚᱣᱟᱭ, ᱴᱩᱣᱟᱹᱨ ᱦᱚᱴᱚ ᱠᱟᱛᱮ ᱦᱮᱡ᱾ ᱟᱨᱮ, ᱜᱩᱡᱩᱜ ᱫᱚ ᱚᱠᱚᱭ ᱦᱚᱸ ᱵᱟᱵᱚᱱ ᱞᱟᱹᱭ ᱫᱟᱲᱮᱭᱟᱜᱼᱟ᱾ ᱟᱢ ᱡᱟᱶᱟᱭ ᱜᱚᱡ ᱮᱱᱟᱭ, ᱚᱱᱟ ᱫᱚ ᱚᱞᱚᱝ ᱞᱤᱠᱷᱚᱱ ᱛᱟᱦᱮᱸ ᱠᱟᱱᱟ, ᱪᱚᱴ ᱪᱟᱸᱫᱚᱭ ᱤᱫᱤ ᱠᱮᱫᱮᱭᱟ, ᱚᱱᱟ ᱫᱚ ᱢᱟᱨᱟᱝ ᱠᱟᱛᱷᱟ ᱵᱟᱝ ᱠᱟᱱᱟ᱾ ᱢᱮᱱᱠᱷᱟᱱ ᱵᱟᱧᱪᱟᱣ ᱛᱟᱦᱮᱸ ᱛᱩᱞᱩᱡ ᱟᱭᱳ, ᱩᱱᱤ ᱛᱟᱦᱮᱸ ᱛᱩᱞᱩᱡ ᱯᱮᱭᱟ ᱯᱮᱭᱟ ᱜᱤᱫᱽᱨᱟᱹ, ᱠᱟᱹᱴᱤᱡ ᱠᱟᱹᱴᱤᱡ ᱵᱮᱠᱮᱞ ᱵᱮᱠᱮᱞ ᱜᱤᱫᱽᱨᱟᱹ, ᱩᱱᱠᱩᱭ ᱵᱟᱹᱜᱤ ᱦᱚᱴᱚᱣᱟᱜ ᱠᱚᱣᱟᱭ᱾ ᱩᱱᱠᱩ ᱨᱮᱸᱜᱮᱡ ᱛᱮ ᱛᱤᱱᱟᱹᱜ ᱱᱟᱪᱟᱨ ᱨᱮ, ᱛᱤᱱᱟᱹᱜ ᱫᱩᱠ ᱨᱮ, ᱛᱤᱱᱟᱹᱜ ᱠᱚᱥᱴᱚ ᱨᱮ ᱢᱮᱱᱟᱜ ᱠᱚᱣᱟ, ᱫᱟᱠᱟ ᱩᱛᱩ ᱵᱟᱠᱚ ᱧᱟᱢᱮᱜᱼᱟ᱾ ᱦᱟᱸᱰᱮ ᱱᱟᱰᱮ ᱠᱚ ᱠᱚᱭᱚᱜ ᱵᱟᱲᱟᱭᱮᱫ ᱠᱚᱣᱟ, ᱦᱟᱹᱱᱤ ᱱᱟᱹᱭ ᱠᱚ ᱡᱚᱢᱮᱜᱼᱟ, ᱫᱟᱜ ᱧᱩ ᱛᱮᱠᱚ ᱵᱟᱧᱪᱟᱜ ᱠᱟᱱᱟ᱾ ᱟᱢ ᱠᱟᱱᱟᱢ ᱩᱱᱤ ᱵᱟᱨᱚ ᱵᱷᱟᱹᱛᱨᱤ ᱟᱢ᱾ ᱟᱫᱚ ᱪᱮᱫ ᱤᱧ ᱪᱤᱠᱟᱹᱭᱟ ᱞᱟᱹᱭ ᱢᱮᱥᱮ, ᱮᱠᱞᱟ ᱛᱤᱧ ᱥᱟᱢᱵᱲᱟᱣ ᱠᱮᱫ ᱠᱚᱣᱟ ᱩᱱᱟᱹᱜ ᱜᱤᱫᱽᱨᱟᱹ᱾ ᱚᱱᱟ ᱠᱷᱟᱹᱛᱤᱨ ᱦᱮᱡ ᱠᱟᱛᱮ ᱤᱧ ᱴᱷᱮᱱᱮᱢ ᱡᱟᱶᱟᱭᱮᱱᱟ ᱵᱟᱝ? ᱦᱮᱸ? ᱤᱧ ᱵᱚᱠᱟ ᱦᱚᱲ ᱵᱟᱹᱧ ᱴᱷᱤᱠᱟᱹ ᱮᱱᱟ, ᱢᱤᱛᱟᱹᱧ ᱠᱟᱱᱟᱢ ᱰᱟᱺᱜᱩᱣᱟᱹ ᱜᱮ᱾ ᱦᱳᱭ, ᱟᱫᱚ ᱩᱱᱟᱹᱜ ᱥᱟᱺᱜᱤᱧ ᱤᱧ ᱦᱮᱡ ᱟᱠᱟᱱᱟ, ᱤᱧ ᱞᱟᱹᱜᱤᱫ ᱵᱟᱢ ᱴᱷᱤᱠᱟᱹ ᱫᱟᱲᱮᱭᱟᱜᱼᱟ ᱚᱱᱟ ᱠᱟᱛᱷᱟ ᱠᱚᱫᱚ᱾ ᱚ ᱦᱚ, ᱵᱟᱹᱧ ᱴᱷᱤᱠᱟᱹ ᱫᱟᱲᱮᱭᱟᱜᱼᱟ, ᱚᱱᱟ ᱠᱷᱟᱹᱛᱤᱨ ᱥᱟᱱᱟᱢ ᱫᱤᱥᱚᱢ ᱯᱮᱲᱟ ᱠᱚ ᱡᱚᱦᱟᱨ ᱜᱮ᱾ ᱡᱚᱦᱟᱨ ᱜᱮ᱾ ᱟᱨ ᱱᱚᱣᱟ ᱵᱷᱤᱰᱤᱭᱳ ᱡᱟᱦᱟᱸ ᱯᱮ ᱧᱮᱞ ᱠᱮᱫ ᱛᱟᱵᱚᱱᱟ, ᱱᱚᱣᱟ ᱫᱚ ᱦᱟᱸᱜ ᱨᱤᱭᱮᱞ ᱜᱷᱚᱴᱚᱱᱟ ᱠᱟᱱᱟ᱾ ᱦᱳᱭ᱾ ᱛᱚ ᱨᱤᱭᱮᱞ ᱜᱷᱚᱴᱚᱱᱟ ᱜᱮ ᱦᱟᱸᱜ ᱠᱟᱹᱴᱤᱡ ᱵᱷᱤᱰᱤᱭᱳ ᱢᱟᱫᱽᱫᱷᱚᱢ ᱛᱮ ᱟᱞᱮ ᱟᱹᱜᱩ ᱥᱟᱱᱟ ᱠᱮᱫ ᱞᱮᱭᱟ, ᱚᱱᱟ ᱠᱷᱟᱹᱛᱤᱨ ᱞᱮ ᱟᱹᱜᱩ ᱠᱮᱜᱼᱟ᱾ ᱦᱳᱭ᱾ ᱛᱚ ᱱᱚᱣᱟ ᱨᱤᱭᱮᱞ ᱜᱷᱚᱴᱚᱱᱟ ᱨᱮᱫᱚ ᱯᱩᱱᱭᱟᱹ ᱜᱤᱫᱽᱨᱟᱹ ᱠᱚ ᱛᱟᱦᱮᱸ ᱠᱟᱱᱟ, ᱟᱞᱮ ᱫᱚ ᱦᱟᱸᱜ ᱯᱮᱭᱟ ᱜᱮᱞᱮ ᱥᱚᱫᱚᱨ ᱠᱟᱜ ᱠᱚᱣᱟ᱾ ᱟᱨ ᱩᱱᱠᱩ ᱯᱩᱱᱭᱟᱹ ᱜᱤᱫᱽᱨᱟᱹ ᱱᱤᱛᱚᱜ ᱦᱟᱸᱜ ᱠᱚ ᱴᱩᱣᱟᱹᱨ ᱟᱠᱟᱱᱟ᱾ ᱟᱨ ᱱᱚᱣᱟ ᱜᱷᱚᱴᱚᱱᱟ ᱫᱚ ᱦᱩᱭᱩᱜ ᱠᱟᱱᱟ ᱟᱵᱚ ᱢᱚᱭᱩᱨᱵᱷᱚᱸᱡᱽ ᱰᱤᱥᱴ, ᱡᱟᱦᱟᱸ ᱩᱲᱤᱥᱥᱟ ᱨᱮᱱᱟᱜ ᱢᱮᱱᱟᱜ ᱠᱟᱜᱼᱟ, ᱦᱳᱭ᱾ ᱩᱲᱤᱥᱥᱟ ᱥᱴᱮᱴ ᱨᱮᱱᱟᱜ ᱢᱚᱭᱩᱨᱵᱷᱚᱸᱡᱽ ᱰᱤᱥᱴ, ᱚᱸᱰᱮ ᱦᱟᱸᱜ ᱴᱷᱟᱹᱠᱩᱨᱢᱩᱸᱰᱟ ᱵᱞᱚᱠ ᱢᱤᱫᱴᱟᱝ ᱢᱮᱱᱟᱜ ᱠᱟᱜᱼᱟ᱾ ᱚᱸᱰᱮ ᱦᱟᱸᱜ ᱠᱮᱥᱤᱰᱤ ᱜᱨᱟᱢ ᱯᱚᱧᱪᱟᱭᱮᱛ ᱢᱮᱱᱟᱜ ᱠᱟᱜᱼᱟ, ᱚᱱᱟ ᱵᱷᱤᱛᱤᱨ ᱨᱮ ᱦᱟᱸᱜ ᱢᱤᱫᱴᱟᱝ ᱪᱟᱱᱫᱤ ᱠᱷᱚᱢᱚᱱ ᱟᱹᱛᱩ ᱢᱮᱱᱟᱜ ᱠᱟᱜᱼᱟ᱾ ᱛᱚ ᱚᱱᱟ ᱟᱹᱛᱩ ᱨᱮᱱᱟᱜ ᱜᱷᱚᱴᱚᱱᱟ ᱠᱟᱱᱟ᱾ ᱛᱚ ᱚᱸᱰᱮ ᱦᱟᱸᱜ ᱵᱟᱵᱟ ᱫᱚ 2 ᱥᱮᱨᱢᱟ ᱦᱩᱭᱱᱟ ᱵᱚᱸᱜᱟ ᱛᱟᱞᱟ ᱟᱠᱟᱱᱟ, ᱤᱱᱟᱹ ᱯᱚᱨᱮ ᱟᱭᱳ ᱦᱟᱸᱜ ᱮ ᱛᱟᱦᱮᱸ ᱠᱟᱱᱟᱭ᱾ ᱟᱭᱳ ᱨᱤᱥᱮᱱᱴᱞᱤ ᱢᱟᱱᱮ 15 ᱫᱤᱱ ᱜᱟᱱ ᱦᱩᱭᱱᱟ, ᱩᱱᱤ ᱠᱟᱹᱢᱤ ᱞᱟᱹᱭ ᱠᱟᱛᱮ ᱵᱷᱚᱫᱨᱚᱠ ᱥᱮᱱᱮ ᱥᱮᱱ ᱟᱠᱟᱱᱟᱭ, ᱢᱮᱱᱠᱷᱟᱱ ᱠᱟᱛᱷᱟ ᱟᱸᱡᱚᱢᱮᱱᱟ, ᱩᱱᱤ ᱫᱚ ᱦᱟᱸᱜ ᱮ ᱡᱟᱶᱟᱭ ᱩᱪᱟᱹᱲ ᱮᱱᱟᱭ᱾ ᱛᱚ ᱚᱱᱟ ᱯᱚᱨᱤᱥᱛᱷᱤᱛᱤ ᱨᱮ ᱱᱩᱠᱩ ᱜᱤᱫᱽᱨᱟᱹ ᱪᱮᱫ ᱠᱚ ᱪᱤᱠᱟᱹᱭᱟ? ᱯᱩᱱᱭᱟᱹ ᱟᱠᱚ ᱜᱤᱫᱽᱨᱟᱹ, ᱟᱹᱰᱤ ᱦᱚᱸ ᱵᱟᱠᱚ ᱞᱟᱹᱴᱷᱩᱣᱟ᱾ ᱛᱚ ᱱᱚᱣᱟ ᱩᱢᱮᱨ ᱫᱚ ᱟᱠᱚᱣᱟᱜ ᱫᱚ ᱦᱟᱸᱜ ᱚᱞ ᱯᱟᱲᱦᱟᱣ ᱩᱢᱮᱨ ᱠᱟᱱᱟ ᱟᱨ ᱵᱟᱝ ᱠᱷᱮᱞ ᱠᱩᱫ ᱨᱮᱱᱟᱜ ᱩᱢᱮᱨ ᱠᱟᱱᱟ, ᱦᱮᱸ ᱥᱮ ᱵᱟᱝᱟ? ᱦᱳᱭ᱾ ᱱᱚᱣᱟ ᱩᱢᱮᱨ ᱨᱮᱫᱚ ᱩᱱᱟᱹᱜ ᱦᱮᱵᱤ ᱠᱟᱹᱢᱤ ᱠᱚᱫᱚ ᱵᱟᱝ ᱠᱚᱨᱟᱣ ᱠᱟᱛᱷᱟ, ᱢᱮᱱᱠᱷᱟᱱ ᱚᱠᱛᱚ ᱜᱮ ᱦᱟᱸᱜ ᱩᱱᱠᱩ ᱚᱱᱠᱟᱱ ᱡᱟᱭᱜᱟ ᱨᱮ ᱥᱮᱴᱮᱨ ᱠᱟᱜ ᱠᱚᱣᱟᱭ, ᱱᱤᱛᱚᱜ ᱩᱱᱠᱩ ᱠᱟᱹᱢᱤ ᱛᱮ ᱵᱟᱫᱽᱫᱷᱚ ᱦᱩᱭᱩᱜ ᱠᱟᱱᱟ, ᱦᱟᱹᱱᱤ ᱱᱟᱹᱭ ᱚᱲᱟᱜ ᱱᱟᱞᱦᱟ ᱠᱚ ᱥᱮᱱᱚᱜ ᱠᱟᱱᱟ, ᱤᱱᱟᱹ ᱛᱟᱭᱚᱢ ᱫᱟᱠᱟ ᱡᱚᱢᱟᱜ ᱠᱚ ᱧᱟᱢᱮᱜᱼᱟ, ᱵᱟᱠᱷᱟᱡ ᱵᱟᱠᱚ ᱡᱚᱢ ᱫᱟᱲᱮᱭᱟᱜ ᱠᱟᱱᱟ᱾ ᱟᱨᱦᱚᱸ ᱦᱚᱯᱚᱱ ᱧᱚᱜ ᱜᱤᱫᱽᱨᱟᱹ ᱢᱮᱱᱟᱭ ᱜᱮᱭᱟ᱾ ᱟᱨᱦᱚᱸ ᱯᱩᱨᱟᱹ ᱦᱚᱯᱚᱱ ᱵᱟᱞᱮ ᱜᱤᱫᱽᱨᱟᱹ ᱢᱮᱱᱟᱭ ᱠᱟᱫᱮᱭᱟ᱾ ᱟᱫᱚ ᱱᱚᱣᱟ ᱵᱷᱤᱰᱤᱭᱳ ᱨᱮᱫᱚ ᱩᱱᱠᱩ ᱵᱤᱥᱚᱭ ᱛᱮᱫᱚ ᱦᱟᱸᱜ ᱵᱟᱹᱲᱛᱤ ᱫᱚ ᱵᱟᱹᱞᱤᱧ ᱞᱟᱹᱭᱟ, ᱪᱮᱫᱟᱜ ᱥᱮ ᱱᱤᱭᱩᱡᱽ ᱠᱚᱦᱚᱸ ᱵᱷᱟᱭᱨᱟᱞᱚᱜ ᱠᱟᱱᱟ, ᱟᱹᱰᱤᱜᱟᱱ ᱱᱤᱭᱩᱡᱽ ᱵᱟᱞᱟ ᱠᱚᱦᱚᱸ ᱠᱚ ᱟᱲᱟᱜ ᱵᱟᱲᱟ ᱠᱟᱜ ᱜᱮᱭᱟ᱾ ᱛᱚ ᱟᱞᱮ ᱫᱚ ᱱᱚᱣᱟ ᱵᱷᱤᱰᱤᱭᱳ ᱢᱟᱫᱽᱫᱷᱚᱢ ᱛᱮᱫᱚ ᱠᱷᱟᱹᱞᱤ ᱯᱷᱳᱱ ᱯᱮ ᱱᱚᱢᱵᱚᱨ ᱠᱟᱹᱴᱤᱡ ᱞᱮ ᱥᱮᱭᱟᱨᱟ᱾ ᱱᱚᱣᱟ ᱯᱷᱳᱱ ᱯᱮ ᱱᱚᱢᱵᱚᱨ ᱨᱮ ᱡᱟᱦᱟᱸᱭ ᱠᱚ ᱡᱩᱫᱤ ᱠᱟᱹᱴᱤᱡ ᱠᱟᱹᱴᱤᱡ ᱨᱮᱦᱚᱸ ᱵᱚᱱ ᱜᱚᱲᱚ ᱥᱚᱯᱚᱦᱚᱫ ᱵᱚᱱ ᱮᱢᱟ ᱠᱚᱣᱟ ᱩᱱᱠᱩ ᱜᱤᱫᱽᱨᱟᱹ, ᱛᱚᱵᱮ ᱫᱚ ᱩᱱᱠᱩ ᱠᱤᱪᱷᱩ ᱫᱤᱱ ᱛᱚ, ᱟᱹᱰᱤ ᱫᱤᱱ ᱵᱟᱝ ᱨᱮᱦᱚᱸ ᱠᱤᱪᱷᱩ ᱫᱤᱱ ᱫᱷᱟᱹᱵᱤᱡ ᱡᱚᱢᱟᱜ ᱧᱩᱣᱟᱜ ᱠᱚ ᱧᱟᱢ ᱫᱟᱲᱮᱭᱟᱜᱼᱟ᱾ ᱛᱚ ᱚᱱᱟ ᱵᱷᱤᱛᱤᱨ ᱨᱮ ᱦᱟᱸᱜ ᱟᱨᱦᱚᱸ ᱯᱨᱚᱥᱟᱥᱚᱱᱤᱠ ᱵᱮᱵᱚᱥᱛᱷᱟ ᱦᱚᱸ ᱢᱮᱱᱟᱜ ᱠᱟᱜ ᱜᱮᱭᱟ, ᱩᱱᱠᱩ ᱯᱟᱦᱴᱟ ᱛᱮ ᱩᱱᱠᱩ ᱦᱟᱸᱜ ᱟᱠᱚ ᱥᱮᱱᱛᱮ ᱚᱱᱟ ᱜᱚᱲᱚ ᱥᱚᱯᱚᱦᱚᱫ ᱠᱚ ᱮᱢᱟ ᱠᱚᱣᱟ᱾ ᱢᱮᱱᱠᱷᱟᱱ ᱟᱵᱚ ᱞᱮᱠᱟᱛᱮ ᱟᱵᱚ ᱫᱟᱲᱮᱭᱟᱜ ᱠᱷᱟᱱ ᱵᱚᱱ, ᱡᱟᱦᱟᱸᱭ ᱡᱟᱦᱟᱸ ᱞᱮᱠᱟ ᱵᱚᱱ ᱫᱟᱲᱮᱭᱟᱜᱼᱟ, 1 ᱴᱟᱠᱟ, 2 ᱴᱟᱠᱟ, 5 ᱴᱟᱠᱟ, ᱡᱟᱦᱟᱸ ᱛᱤᱱᱟᱹᱜ ᱜᱮ ᱵᱟᱹᱲᱛᱤ ᱵᱚᱱ ᱫᱟᱲᱮᱭᱟᱜ ᱨᱮᱦᱚᱸ ᱵᱮᱥ, ᱠᱚᱢ ᱵᱚᱱ ᱫᱟᱲᱮᱭᱟᱜ ᱨᱮᱦᱚᱸ ᱵᱮᱥ, ᱤᱱᱟᱹ 1 ᱴᱟᱠᱟ, 1 ᱴᱟᱠᱟ ᱜᱮ ᱡᱟᱣᱨᱟ ᱠᱟᱛᱮᱫ ᱟᱠᱚ ᱠᱚᱢ ᱥᱮ ᱠᱚᱢ ᱟᱠᱚᱣᱟᱜ ᱨᱮᱸᱜᱮᱡ ᱮ ᱢᱮᱴᱟᱣ ᱫᱟᱲᱮᱭᱟᱜᱼᱟᱭ᱾ ᱟᱵᱚ ᱢᱟ ᱡᱚᱢᱟᱜ ᱵᱚᱱ ᱧᱟᱢᱮᱜᱼᱟ, ᱢᱮᱱᱠᱷᱟᱱ ᱩᱱᱠᱩ ᱡᱚᱢᱟᱜ ᱦᱚᱸ ᱵᱟᱠᱚ ᱧᱟᱢᱮᱜᱼᱟ᱾ ᱟᱹᱰᱤ ᱫᱩᱠ ᱵᱩᱡᱷᱟᱹᱣᱮᱱᱟ ᱱᱚᱣᱟ ᱵᱷᱤᱰᱤᱭᱳ ᱠᱚ ᱧᱮᱞ ᱠᱟᱛᱮᱫ, ᱚᱱᱟ ᱠᱷᱟᱹᱛᱤᱨ ᱱᱚᱣᱟ ᱥᱳᱥᱟᱞ ᱢᱤᱰᱤᱭᱟ ᱛᱮ ᱟᱞᱮᱭᱟᱜ ᱪᱮᱱᱮᱞ ᱢᱟᱫᱽᱫᱷᱚᱢ ᱛᱮᱦᱚᱸ ᱟᱹᱜᱩ ᱥᱟᱱᱟ ᱠᱮᱫ ᱞᱮᱭᱟ᱾ ᱛᱚ ᱱᱤᱭᱟᱹ ᱜᱮ ᱟᱞᱮᱭᱟᱜ ᱪᱮᱥᱴᱟ ᱫᱚ᱾ ᱛᱚ ᱱᱚᱣᱟ ᱯᱷᱳᱱ ᱯᱮ ᱱᱚᱢᱵᱚᱨ ᱨᱮ ᱠᱟᱹᱴᱤᱡ ᱜᱚᱲᱚ ᱥᱚᱯᱚᱦᱚᱫ ᱵᱚᱱ ᱮᱢ ᱠᱷᱟᱱ ᱫᱚ ᱟᱹᱰᱤ ᱱᱟᱯᱟᱭᱚᱜᱼᱟ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱦᱟᱸᱜ ᱚᱠᱟ ᱞᱮᱠᱟ ᱯᱮ ᱵᱩᱡᱷᱟᱹᱣ ᱠᱮᱜᱼᱟ, ᱪᱮᱱᱮᱞ ᱠᱚ ᱡᱟᱦᱟᱸᱭ ᱠᱚ ᱵᱟᱝ ᱵᱚᱱ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱛᱟᱵᱚᱱ ᱯᱮ, ᱟᱨ ᱱᱚᱣᱟ ᱵᱷᱤᱰᱤᱭᱳ ᱫᱚ ᱦᱟᱸᱜ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱚᱱᱟ ᱥᱟᱞᱟᱜ ᱛᱮ ᱠᱚᱢᱮᱱᱴ ᱫᱚ ᱟᱞᱚ ᱯᱮ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾